ᱡᱚᱛᱚ ᱠᱚᱜᱮ ᱡᱚᱦᱟᱨ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱤᱦᱤᱧ ᱫᱚ ᱟᱨᱦᱚᱸ ᱱᱚᱛᱮ ᱨᱮ ᱚᱱᱠᱟ ᱥᱤᱛᱩᱝ ᱦᱤᱡᱩᱜᱼᱟ ᱥᱮ, ᱱᱤᱛᱚᱜ ᱫᱚ ᱪᱟᱵᱟ ᱧᱚᱜ ᱟᱠᱟᱱᱟ ᱦᱟᱸᱜ᱾ ᱛᱚ ᱱᱚᱛᱮ ᱨᱮᱜᱮ ᱞᱮ ᱫᱩᱲᱩᱵ ᱟᱠᱟᱱᱟ ᱟᱨ ᱚᱸᱰᱮ ᱫᱟᱠᱟ ᱦᱚᱸ ᱪᱚᱸᱫᱟ ᱟᱠᱟᱱᱟ, ᱵᱟᱨᱦᱮ ᱨᱮᱜᱮ ᱞᱮ ᱫᱟᱠᱟᱭᱮᱫ ᱠᱟᱱᱟ᱾ ᱱᱚᱣᱟ ᱜᱮᱥ ᱟᱭᱢᱟ ᱫᱤᱱ ᱦᱩᱭᱩᱜ ᱠᱟᱱᱟ, ᱛᱚ ᱟᱫᱚ ᱠᱚ ᱢᱮᱱᱟ ᱜᱮᱥ ᱦᱚᱸ ᱮᱠᱥᱯᱟᱭᱟᱨᱚᱜ ᱜᱮᱭᱟ, ᱢᱚᱛᱞᱚᱵ ᱚᱱᱟᱨᱮ ᱛᱟᱦᱮᱱᱟ, ᱚᱠᱟ ᱥᱮᱫ ᱪᱚ ᱚᱞ ᱠᱚᱜᱼᱟ, ᱵᱟᱹᱧ ᱧᱮᱞ ᱟᱠᱟᱫ ᱚᱱᱟ ᱫᱚ, ᱞᱟᱹᱭ ᱠᱚ ᱚᱱᱠᱟ᱾ ᱟᱫᱚ ᱚᱱᱟ ᱤᱭᱟᱹᱛᱮ ᱱᱚᱣᱟ ᱞᱮ ᱤᱥᱤᱱ ᱪᱟᱵᱟ ᱠᱟᱜ ᱠᱟᱱᱟ, ᱱᱚᱣᱟᱴᱟᱜ ᱜᱮᱥ, ᱟᱨ ᱵᱟᱨᱦᱮ ᱨᱮᱞᱮ ᱤᱥᱤᱱᱮᱫ ᱠᱟᱱᱟ᱾ ᱟᱨ ᱚᱱᱛᱮ ᱨᱮ ᱫᱤᱫᱤ ᱪᱮᱫ ᱮᱢ ᱪᱤᱠᱟᱹᱭᱮᱫᱟ ᱢᱟᱹᱭ? ᱨᱟᱹᱥᱩᱱ ᱮ ᱥᱟᱞᱟᱭᱮᱫᱟ᱾ ᱦᱟᱸᱰᱮ ᱱᱟᱣᱟ ᱜᱮ ᱛᱟᱞᱮ ᱰᱟᱥᱴᱵᱤᱱ, ᱟᱨ ᱦᱟᱱᱟ ᱫᱚ ᱚᱲᱮᱡ ᱚᱲᱮᱡ ᱤᱧ ᱫᱚ ᱨᱟᱹᱯᱩᱫᱟᱜ᱾ ᱱᱟᱣᱟ ᱜᱮ ᱧᱮᱞᱚᱜ ᱠᱟᱱᱟ, ᱚᱱᱟᱛᱮ ᱢᱤᱫ ᱫᱤᱱ ᱞᱮ ᱦᱟᱛᱟᱣ ᱟᱹᱜᱩ ᱠᱮᱫᱟ᱾ ᱟᱭᱢᱟ ᱫᱤᱱ ᱠᱷᱚᱱ ᱱᱚᱝᱠᱟᱱᱟᱜ ᱰᱟᱥᱴᱵᱤᱱ ᱤᱧ ᱥᱮᱸᱫᱽᱨᱟᱭᱮᱫ ᱛᱟᱦᱮᱱᱟ, ᱛᱚ ᱵᱟᱝ ᱧᱟᱢᱚᱜ ᱠᱟᱱ ᱛᱟᱦᱮᱱᱟ᱾ ᱫᱤᱫᱤ ᱥᱮ ᱮᱢ ᱞᱟᱸᱫᱟᱭᱮᱫᱟ, ᱰᱟᱥᱴᱵᱤᱱ ᱤᱧ ᱩᱫᱩᱜ ᱮᱫᱟ ᱥᱮ, ᱚᱱᱟᱛᱮ ᱫᱤᱫᱤ ᱞᱟᱸᱫᱟᱭ ᱠᱟᱱᱟ᱾ ᱟᱨ ᱦᱟᱹᱱᱤ ᱦᱟᱱᱛᱮ ᱞᱚᱞᱤᱛᱟ ᱪᱮᱫ ᱪᱚᱭ ᱪᱤᱠᱟᱹ ᱠᱟᱱᱟ, ᱯᱩᱨᱟᱹ ᱞᱟᱸᱫᱟ ᱛᱷᱟᱠᱟᱣ ᱠᱟᱱᱟ᱾ ᱰᱟᱥᱴᱵᱤᱱ ᱤᱧ ᱞᱟᱹᱭᱮᱫ ᱠᱟᱱᱟ ᱛᱚ ᱱᱟᱣᱟᱱᱟᱜ, ᱚᱱᱟ ᱤᱭᱟᱹᱛᱮ ᱫᱤᱫᱤ᱾ ᱟᱨ ᱛᱤᱦᱤᱧ ᱫᱚᱞᱮ ᱩᱛᱩᱭ ᱦᱟᱸᱜ ᱱᱚᱜᱼᱚᱭ ᱱᱚᱣᱟ ᱵᱟᱢᱵᱟᱲᱚ, ᱟᱨ ᱪᱮᱫ ᱠᱚ ᱢᱮᱛᱟᱜᱼᱟ ᱞᱟᱹᱭ ᱛᱟᱵᱚᱱ ᱯᱮ ᱠᱚᱢᱮᱱᱴᱥ ᱨᱮ᱾ ᱚᱱᱟ ᱦᱟᱸᱜ ᱞᱮ ᱨᱟᱥᱮᱭᱟ ᱱᱚᱣᱟ ᱫᱟᱠᱟ ᱨᱮ ᱟᱨ ᱫᱟᱜ ᱛᱮᱜᱮ ᱦᱟᱸᱜ᱾ ᱟᱫᱚ ᱫᱤᱫᱤ ᱫᱚ ᱟᱨᱦᱚᱸ ᱥᱤᱛᱩᱝ ᱨᱮ ᱫᱩᱲᱩᱵ ᱮᱱ ᱛᱟᱞᱮᱭᱟ᱾ ᱟᱨᱮ ᱟᱨ ᱵᱟᱢ ᱯᱟᱲᱦᱟᱜ ᱠᱟᱱ, ᱛᱤᱨᱮᱢ ᱯᱟᱲᱦᱟᱜ ᱠᱟᱱᱟ? ᱵᱤᱰᱟᱹᱣ ᱯᱮ ᱦᱟᱸᱜ᱾ ᱫᱤᱫᱤ ᱫᱚ ᱜᱟᱨᱢᱟ ᱠᱞᱟᱥ ᱨᱮ ᱢᱮᱱᱟᱭ ᱛᱟᱞᱮᱭᱟ᱾ ᱵᱤᱰᱟᱹᱣ ᱟᱠᱚ ᱦᱟᱸᱜ᱾ ᱮᱠᱡᱟᱢ ᱛᱤᱥ ᱦᱩᱭᱩᱜᱼᱟ? ᱚᱠᱚᱭ ᱵᱟᱲᱟᱭ? ᱡᱟᱱᱩᱣᱟᱨᱤ ᱨᱮ᱾ ᱥᱤᱛᱩᱝ ᱨᱮ᱾ ᱥᱤᱛᱩᱝ ᱨᱮ ᱟᱨ ᱟᱪᱟᱨ ᱠᱟᱜ ᱞᱮ ᱥᱮ, ᱟᱫᱚ ᱚᱱᱟ ᱠᱚ ᱤᱥᱤᱱ ᱫᱚ ᱤᱥᱤᱱᱮᱱ ᱛᱟᱞᱮᱭᱟ ᱦᱟᱸᱜ᱾ ᱱᱚᱣᱟ ᱫᱚ ᱠᱟᱱᱟ ᱪᱮᱫ ᱟᱪᱟᱨ ᱜᱮ? ᱟᱢᱲᱟ᱾ ᱟᱢᱲᱟ ᱛᱤᱱᱟᱹᱜ ᱜᱟᱞᱟᱣ ᱪᱟᱵᱟᱭᱮᱱᱟ, ᱦᱟᱭ ᱨᱮ ᱦᱟᱭ᱾ ᱚᱱᱟ ᱞᱟᱹᱰᱩ᱾ ᱞᱟᱹᱰᱩ, ᱚᱸᱰᱮ ᱫᱚ ᱱᱤᱢᱵᱩ ᱨᱮᱭᱟᱜ ᱞᱮ ᱟᱪᱟᱨ ᱠᱟᱫᱟ᱾ ᱚᱱᱮ ᱚᱱᱟ ᱢᱚᱛᱞᱚᱵ ᱥᱤᱢᱯᱚᱞ ᱣᱟᱞᱟ᱾ ᱱᱚᱣᱟᱴᱟᱜ ᱱᱤᱢᱵᱩ ᱟᱪᱟᱨ ᱡᱚᱢ ᱛᱮᱫᱚ ᱞᱟᱡ ᱦᱟᱹᱥᱩ ᱠᱚᱦᱚᱸ ᱴᱷᱤᱠᱚᱜᱼᱟ᱾ ᱠᱷᱟᱹᱞᱤ ᱵᱩᱞᱩᱝ ᱫᱟᱜ ᱨᱮ ᱤᱭᱟᱹᱣ ᱠᱟᱫᱟ᱾ ᱚᱱᱟᱜᱤᱧ ᱢᱮᱛᱟ ᱠᱤᱱ ᱠᱟᱱᱟ, ᱰᱷᱟᱠᱠᱟᱱ ᱞᱟᱜᱟᱣ ᱠᱟᱜ ᱵᱮᱱ᱾ ᱟᱞᱚᱢ ᱢᱟᱛᱮ ᱛᱟᱢᱟ ᱛᱤ᱾ ᱟᱭᱢᱟ ᱰᱷᱮᱨ ᱞᱮ ᱟᱪᱟᱨ ᱵᱟᱲᱟ ᱠᱟᱫᱟ᱾ ᱚᱸᱰᱮ ᱢᱟᱹᱨᱤᱪ ᱟᱪᱟᱨ ᱠᱟᱱᱟ ᱱᱚᱣᱟ ᱫᱚ᱾ ᱱᱚᱣᱟ ᱫᱚ ᱱᱟᱣᱟ ᱧᱚᱜ ᱜᱮᱭᱟ, ᱟᱹᱣᱨᱤ ᱤᱥᱤᱱᱚᱜᱼᱟ᱾ ᱱᱚᱣᱟ ᱨᱮᱭᱟᱜ ᱰᱷᱟᱠᱠᱟᱱ ᱫᱚ ᱵᱟᱹᱱᱩᱜᱼᱟ, ᱮᱞᱩᱢᱤᱱᱤᱭᱟᱢ ᱯᱷᱚᱭᱮᱞ ᱟᱹᱜᱩᱭ ᱢᱮ᱾ ᱟᱨ ᱰᱷᱟᱠᱠᱟᱱ ᱢᱮᱥᱮ ᱠᱷᱟᱹᱞᱤ ᱚᱠᱟ ᱪᱚ ᱟᱫ ᱪᱟᱵᱟᱜ ᱠᱟᱱ ᱛᱟᱞᱮᱭᱟ᱾ ᱚᱱᱟ ᱫᱚ ᱪᱮᱫ ᱠᱟᱱᱟ? ᱟᱢᱲᱟ᱾ ᱟᱢᱲᱟ᱾ ᱟᱭᱢᱟ ᱰᱷᱮᱨ ᱟᱪᱟᱨ ᱛᱟᱞᱮ ᱱᱚᱛᱮ, ᱩᱞ ᱟᱪᱟᱨ, ᱢᱟᱹᱨᱤᱪ ᱟᱪᱟᱨ, ᱱᱤᱢᱵᱩ᱾ ᱱᱚᱣᱟᱴᱟᱜ ᱫᱚ ᱱᱤᱢᱵᱩ ᱠᱟᱱᱟ᱾ ᱟᱨ ᱱᱚᱣᱟ ᱫᱚ ᱠᱟᱱᱟ ᱟᱢᱲᱟ ᱟᱪᱟᱨ᱾ ᱛᱚ ᱚᱱᱟ ᱨᱮᱭᱟᱜ ᱰᱷᱟᱠᱠᱟᱱ ᱵᱟᱹᱱᱩᱜᱼᱟ ᱥᱮ, ᱟᱫᱚ ᱜᱮᱸᱫᱽᱨᱮᱡ ᱛᱮᱦᱚᱸ ᱟᱭᱢᱟ ᱫᱤᱱ ᱞᱮ ᱜᱷᱮᱸᱴ ᱠᱮᱫᱟ᱾ ᱱᱤᱛᱚᱜ ᱫᱚ ᱤᱥᱤᱱ ᱦᱚᱸ ᱤᱥᱤᱱ ᱮᱱᱟ᱾ ᱛᱚ ᱢᱮᱛᱟᱭ ᱠᱟᱹᱱᱟᱹᱧ ᱱᱚᱣᱟ ᱮᱞᱩᱢᱤᱱᱤᱭᱟᱢ ᱯᱷᱚᱭᱮᱞ ᱞᱟᱜᱟᱣ ᱠᱟᱛᱮ ᱢᱚᱡᱽ ᱛᱮ ᱯᱮᱠ ᱠᱟᱜ ᱢᱮ᱾ ᱚᱠᱟᱭᱮᱱᱟᱢ? ᱚᱱᱮ ᱚᱱᱛᱮᱱᱟᱜ ᱯᱚᱯᱤᱛᱟ ᱵᱟᱝ ᱵᱤᱞᱤ ᱠᱟᱱᱟ? ᱦᱟᱱᱟ ᱱᱟᱠᱷᱟ ᱨᱮᱭᱟᱜ? ᱦᱟᱹᱱᱤ ᱦᱟᱱᱛᱮ ᱨᱮ ᱯᱨᱚᱠᱟᱥ ᱵᱟᱹᱵᱩ ᱫᱚ ᱫᱷᱩᱱᱤᱭᱟᱹ ᱯᱟᱛᱟᱭ ᱟᱹᱜᱩᱭᱮᱫ ᱛᱟᱞᱮᱭᱟ ᱦᱟᱹᱱᱤ᱾ ᱟᱨ ᱮᱱᱮ ᱤᱱᱟᱹ ᱠᱚᱞᱮ ᱞᱟᱜᱟᱣ ᱠᱟᱜᱼᱟ, ᱱᱮᱥ ᱫᱚ ᱛᱷᱚᱲᱟ ᱛᱷᱚᱲᱤ, ᱡᱟᱹᱥᱛᱤ ᱵᱟᱹᱱᱩᱜ ᱛᱟᱞᱮᱭᱟ ᱪᱮᱫ ᱦᱚᱸ᱾ ᱚᱱᱮ ᱛᱟᱞᱮ ᱟᱹᱞᱩ, ᱟᱨ ᱚᱱᱟ ᱟᱹᱞᱩ ᱢᱟ ᱦᱟᱱᱮ ᱦᱟᱱᱛᱮ ᱩᱢᱩᱞ ᱮᱱᱟ ᱥᱮ, ᱚᱱᱟᱛᱮ ᱡᱟᱹᱱᱤᱡ ᱵᱟᱝ ᱡᱟᱱᱟᱢ ᱞᱮᱱᱟ᱾ ᱦᱟᱱᱛᱮᱱᱟᱜ ᱫᱚ ᱵᱤᱱᱥ, ᱛᱷᱚᱲᱟ ᱵᱚᱦᱩᱛ ᱯᱮᱸᱭᱟᱡᱽ ᱟᱨ ᱵᱮᱜᱟᱱ ᱦᱮᱱᱟᱜᱼᱟ, ᱠᱩᱪᱟᱹ ᱢᱮᱱᱟᱜᱼᱟ, ᱟᱲᱟᱜ ᱠᱚ ᱛᱷᱚᱲᱟ ᱛᱷᱚᱲᱟ᱾ कहाँ रे दीदी, क्या सब्जी बना रही है? ᱟᱨ ᱥᱚᱵᱽᱡᱤ ᱫᱚ ᱛᱤᱦᱤᱧ ᱫᱚᱞᱮ ᱵᱮᱱᱟᱣᱟᱜ ᱠᱟᱱᱟ ᱟᱞᱮ ᱚᱲᱟᱜ ᱨᱮᱭᱟᱜ ᱯᱟᱯᱤᱛᱟ᱾ ᱚᱱᱛᱮ ᱫᱚ ᱴᱚᱢᱟᱴᱚ ᱨᱟᱯᱟᱜᱚᱜ ᱠᱟᱱᱟ, ᱪᱟᱴᱱᱤ ᱦᱩᱭᱩᱜᱼᱟ ᱦᱟᱸᱜ᱾ ᱟᱨ ᱱᱚᱣᱟ ᱫᱚ ᱠᱟᱱᱟ ᱢᱤᱞᱮᱴ᱾ ᱟᱨ ᱱᱤᱛᱚᱜ ᱫᱚ ᱰᱟᱹᱵᱽᱨᱟᱹ ᱥᱟᱯᱷᱟ ᱵᱟᱲᱟ ᱦᱩᱭᱱᱟ᱾ ᱟᱨ ᱱᱚᱛᱮ ᱨᱮ ᱡᱮᱡᱮᱨᱚᱜ ᱦᱩᱭ ᱠᱟᱱᱟ ᱦᱟᱱᱟ ᱵᱟᱞᱠᱚᱱᱤ ᱱᱟᱠᱷᱟ ᱫᱚ᱾ ᱱᱤᱛᱚᱜ ᱫᱚ ᱪᱟᱸᱫᱚᱭ ᱱᱟᱛᱮᱜᱼᱟ ᱥᱮ, ᱟᱫᱚ ᱚᱱᱛᱮ ᱫᱚ ᱥᱤᱛᱩᱝ ᱵᱟᱝ ᱦᱤᱡᱩᱜᱼᱟ᱾ ᱟᱨ ᱚᱸᱰᱮ ᱠᱷᱤᱲᱠᱤ ᱴᱷᱮᱡ ᱠᱷᱚᱡ ᱜᱮ ᱠᱷᱟᱹᱞᱤ ᱦᱤᱡᱩᱜᱼᱟ᱾ ᱞᱟᱦᱟ ᱨᱮᱭᱟᱜ ᱵᱷᱤᱰᱤᱭᱳ ᱦᱚᱸᱧ ᱞᱟᱹᱭ ᱵᱟᱲᱟ ᱟᱠᱟᱫ ᱜᱮᱭᱟ ᱱᱚᱣᱟ᱾ ᱛᱚ ᱱᱚᱸᱰᱮ ᱜᱮ ᱥᱟᱯᱷᱟ ᱠᱟᱛᱮ ᱵᱚᱦᱚᱜ ᱠᱚ, ᱩᱵ ᱠᱚ ᱥᱟᱯᱷᱟ ᱦᱩᱭᱱᱟ᱾ ᱱᱤᱭᱟᱹ ᱨᱮᱭᱟᱲ ᱫᱤᱱ ᱮᱠᱫᱚᱢ ᱵᱚᱦᱚᱜ ᱥᱟᱯᱷᱟ ᱦᱚᱸ ᱟᱹᱰᱤ ᱦᱟᱨᱚᱱ ᱵᱩᱡᱷᱟᱹᱜᱼᱟ᱾ ᱛᱚ ᱛᱤᱦᱤᱧ ᱫᱚ ᱥᱟᱯᱷᱟ ᱦᱩᱭ ᱠᱟᱱᱟ ᱟᱨ ᱨᱮᱰᱤ ᱦᱩᱭ ᱠᱟᱱᱟ᱾ ᱱᱤᱛᱚᱜ ᱦᱚᱸ ᱵᱟᱵᱟ ᱥᱠᱩᱞ ᱪᱷᱩᱴᱤ ᱴᱟᱭᱤᱢ ᱦᱚᱸ ᱦᱩᱭᱩᱜ ᱠᱟᱱᱟ ᱦᱟᱸᱜ ᱟᱨ 1 ᱜᱷᱚᱱᱴᱟ ᱨᱮ᱾ ᱛᱚ ᱛᱮᱦᱮᱧ ᱨᱮᱰᱤ ᱩᱛᱟᱹᱨ ᱮᱱᱟ ᱟᱨ ᱩᱱᱤ ᱦᱚᱸ ᱦᱟᱸᱜ ᱟᱹᱜᱩ ᱪᱟᱞᱟᱜ ᱦᱩᱭᱩᱜᱼᱟ ᱱᱤᱛᱚᱜ᱾ ᱱᱩᱭ ᱫᱚ ᱟᱨᱦᱚᱸ ᱱᱚᱛᱮ ᱨᱮ ᱠᱟᱫᱩ ᱨᱮᱭᱟᱜ ᱯᱟᱠᱚᱲᱟ ᱵᱮᱱᱟᱣ ᱨᱮᱜᱮ ᱞᱟᱜᱟᱣ ᱟᱠᱟᱱ ᱛᱟᱞᱮᱭᱟ ᱱᱩᱭ᱾ ᱟᱢ ᱰᱟᱹᱵᱽᱨᱟᱹ ᱞᱮᱱᱟ ᱥᱮ ᱵᱟᱝ ᱦᱳ ᱠᱩᱲᱤ? ᱰᱟᱹᱵᱽᱨᱟᱹ ᱜᱮ᱾ ᱰᱟᱹᱵᱽᱨᱟᱹ ᱜᱮ ᱠᱷᱟᱱ ᱠᱷᱟᱹᱞᱤ ᱯᱟᱠᱚᱲᱟ ᱵᱮᱱᱟᱣ ᱨᱮᱜᱮ ᱴᱟᱭᱤᱢ᱾ ᱟᱨ ᱠᱚ ᱡᱚᱢ ᱫᱟ ᱥᱮ ᱠᱚ ᱢᱚᱴᱟ ᱩᱛᱟᱹᱨᱚᱜᱼᱟ ᱥᱮ ᱵᱟᱝ? ᱫᱤᱫᱤ ᱞᱮ ᱢᱮᱛᱟᱭᱟ ᱥᱮ ᱵᱟᱭ ᱢᱚᱴᱟᱜᱼᱟ, ᱵᱟᱭ ᱢᱚᱴᱟᱜᱼᱟ, ᱱᱤᱭᱟᱹ ᱯᱟᱠᱚᱲᱤ ᱡᱚᱢ ᱛᱮᱜᱮ ᱢᱚᱴᱟ ᱩᱛᱟᱹᱨᱚᱜ ᱛᱟᱞᱮᱭᱟ ᱦᱟᱸᱜ᱾ ᱟᱨ ᱛᱤᱦᱤᱧ ᱦᱚᱸ ᱩᱱᱟᱹᱜ ᱰᱷᱮᱨ ᱠᱤᱱ ᱤᱭᱟᱹ ᱠᱟᱜ, ᱢᱤᱫᱴᱮᱡ ᱯᱩᱨᱟᱹᱣ ᱠᱟᱫᱩ? ᱢᱤᱫᱴᱮᱡ ᱯᱩᱨᱟᱹᱣ᱾ ᱢᱤᱫᱴᱮᱡ ᱯᱩᱨᱟᱹᱣ᱾ ᱟᱨ ᱤᱱᱟᱹᱜ ᱠᱟᱫᱩ ᱡᱚᱜ ᱠᱟᱱᱟ ᱥᱮ, ᱵᱚᱞᱮ ᱚᱱᱟ ᱛᱮᱠᱚ ᱡᱚᱢ ᱠᱟᱜ ᱠᱟᱱᱟ᱾ ᱥᱤᱵᱤᱞ ᱦᱚᱸ ᱥᱤᱵᱤᱞᱮᱫ ᱠᱚᱣᱟ ᱠᱟᱫᱩ ᱯᱟᱠᱚᱲᱟ, ᱛᱚ ᱚᱱᱟ ᱛᱮᱠᱚ ᱡᱚᱢᱮᱫ ᱠᱟᱱᱟ ᱱᱩᱠᱩ ᱦᱚᱸ ᱵᱷᱟᱜᱤ ᱛᱮ᱾ ᱟᱨ ᱢᱚᱡᱽ ᱜᱮᱭᱟ ᱩᱛᱩ ᱠᱟᱛᱮ ᱦᱚᱸ, ᱢᱟᱱᱮ ᱡᱚᱢ ᱵᱷᱟᱜᱟᱣ ᱧᱚᱜ ᱮᱱᱟ, ᱚᱱᱟ ᱛᱮᱠᱚ ᱯᱟᱠᱚᱲᱤᱭᱮᱫ ᱠᱟᱱᱟ ᱱᱮᱛᱟᱨ ᱫᱚ᱾ ᱛᱚ ᱵᱟᱝ ᱤᱥᱤᱱᱚᱜ ᱠᱟᱱᱟ? ᱤᱥᱤᱱ ᱮᱱᱟ᱾ ᱱᱚᱜᱼᱚᱭ ᱱᱚᱣᱟ ᱢᱤᱞᱮᱴ ᱤᱥᱤᱱ ᱮᱱᱟ, ᱤᱧ ᱫᱚᱧ ᱡᱚᱢ ᱤᱫᱤᱭᱟ ᱵᱚᱞᱮ, ᱵᱟᱹᱵᱩ ᱟᱹᱜᱩ, ᱤᱧ ᱜᱤᱧ ᱡᱚᱢ ᱞᱟᱦᱟ ᱤᱫᱤ ᱠᱟᱜ ᱠᱟᱱᱟ, ᱠᱤᱭᱚᱝᱠᱤ ᱦᱤᱡᱩᱜ ᱦᱤᱡᱩᱜ ᱛᱮᱜᱮ ᱥᱮ 3 ᱵᱟᱡᱮᱜᱼᱟ᱾ ᱛᱚ ᱚᱱᱟ ᱤᱭᱟᱹᱛᱤᱧ ᱡᱚᱢ ᱛᱚᱨᱟᱭᱟ ᱤᱧ ᱫᱚ᱾ ᱵᱟᱠᱷᱟᱡ ᱨᱮᱸᱜᱮᱡ ᱟᱨᱦᱚᱸ ᱦᱮᱡ ᱠᱟᱛᱮ ᱟᱨᱦᱚᱸ ᱜᱤᱫᱽᱨᱟᱹᱢ ᱡᱚᱢ ᱦᱚᱪᱚᱭᱮᱭᱟ ᱥᱮ, ᱩᱱᱤ ᱦᱚᱸ ᱦᱮᱡ ᱠᱟᱛᱮ ᱵᱟᱹᱵᱩ ᱦᱚᱸ ᱯᱩᱨᱟᱹ ᱟᱥᱠᱮᱛᱚᱜᱼᱟᱭ᱾ ᱛᱚ ᱩᱱᱤ ᱞᱮ ᱟᱡᱚᱭᱟ, ᱯᱷᱤᱨ ᱟᱨᱦᱚᱸ ᱢᱤᱫ ᱜᱷᱟᱹᱲᱤᱡ ᱛᱮ ᱟᱹᱭᱩᱵᱚᱜ ᱠᱟᱱᱟ ᱱᱮᱛᱟᱨ, ᱚᱱᱟᱛᱮ ᱡᱚᱢ ᱛᱚᱨᱟᱭ ᱦᱩᱭᱩᱜᱼᱟ ᱱᱤᱛᱚᱜ ᱨᱮᱜᱮ᱾ ᱛᱚ ᱛᱤᱦᱤᱧᱟᱜ ᱫᱟᱠᱟ ᱫᱚ ᱱᱚᱜᱼᱚᱭ ᱯᱟᱯᱤᱛᱟ ᱩᱛᱩ, ᱪᱟᱴᱱᱤ ᱟᱨ ᱚᱱᱟ ᱢᱤᱞᱮᱴᱥ ᱨᱮᱭᱟᱜ ᱤᱭᱟᱹ ᱫᱟᱠᱟ, ᱚᱱᱟᱜᱮ ᱡᱚᱢ ᱦᱩᱭᱩᱜᱼᱟ ᱛᱮᱦᱮᱧ ᱫᱚ᱾ ᱤᱧ ᱜᱮ ᱞᱟᱦᱟᱨᱮᱧ ᱡᱚᱢᱮᱫ ᱠᱟᱱᱟ, ᱚᱠᱚᱭ ᱦᱚᱸ ᱟᱹᱣᱨᱤ ᱠᱚ ᱡᱚᱢᱟ᱾ ᱨᱮᱸᱜᱮᱡ ᱠᱟᱱᱟ ᱯᱩᱨᱟᱹ, ᱟᱨᱦᱚᱸ ᱦᱤᱡᱩᱜ ᱦᱤᱡᱩᱜ ᱛᱮ ᱞᱮᱴᱚᱜᱼᱟ ᱥᱮ ᱚᱱᱟᱛᱮ᱾ ᱛᱚ ᱱᱤᱛᱚᱜ ᱫᱚᱞᱤᱧ ᱩᱰᱩᱠ ᱠᱟᱱᱟ ᱵᱟᱹᱵᱩ ᱟᱹᱜᱩ ᱞᱟᱹᱜᱤᱫ᱾ ᱟᱫᱚ ᱚᱱᱛᱮ ᱨᱮ ᱛᱷᱚᱲᱟ ᱨᱟᱱ ᱦᱟᱛᱟᱣ ᱨᱮᱭᱟᱜ ᱢᱮᱱᱟᱜᱼᱟ, ᱟᱫᱚ ᱚᱸᱰᱮ ᱞᱤᱧ ᱦᱮᱡ ᱠᱟᱱᱟ ᱱᱤᱛᱚᱜ ᱫᱚ᱾ ᱵᱟᱹᱵᱩ ᱞᱤᱧ ᱟᱹᱜᱩ ᱠᱮᱫᱮᱭᱟ ᱱᱚᱜᱼᱚᱭ ᱱᱤᱛᱚᱜ ᱫᱚ᱾ ᱚᱲᱟᱜ ᱞᱮ ᱨᱩᱣᱟᱹᱲ ᱠᱟᱱᱟ᱾ ᱱᱚᱛᱮ ᱠᱚᱭᱚᱜ ᱢᱮ᱾ ᱛᱚ ᱚᱲᱟᱜ ᱞᱮ ᱛᱤᱭᱟᱹᱜ ᱠᱮᱫᱟ ᱟᱨ ᱵᱟᱹᱵᱩ ᱫᱚ ᱟᱹᱪᱩᱨᱚᱜ ᱠᱟᱱ ᱛᱟᱹᱞᱤᱧᱟ ᱜᱷᱩᱨ ᱜᱷᱩᱨ, ᱪᱮᱫᱟᱜ ᱪᱚ᱾ चलो आओ। क्यों नहीं आओगे? आ जाओ, आ जाओ। वीडियो कॉल हुआ। ᱟᱨ ᱵᱟᱹᱵᱩ ᱫᱚ ᱱᱤᱛᱚᱜ ᱫᱚ ᱟᱡ ᱯᱟᱯᱟᱭ ᱯᱷᱳᱱ ᱠᱟᱜ ᱛᱚ ᱩᱱᱤ ᱛᱩᱞᱩᱡ ᱮ ᱜᱟᱞᱢᱟᱨᱟᱜ ᱠᱟᱱᱟ᱾ ᱟᱨ ᱪᱮᱫ ᱪᱚᱭ ᱦᱟᱛᱟᱣ ᱠᱟᱫᱮᱭᱟ, ᱛᱚ ᱚᱱᱟᱜᱮ ᱧᱮᱞᱮ ᱠᱟᱱᱟ᱾ ᱚᱠᱚᱨ ᱵᱟᱹᱵᱩ, ᱧᱮᱞ ᱩᱫᱩᱜ ᱟᱹᱧ ᱢᱮ ᱤᱧ ᱦᱚᱸ᱾ कहाँ दिखा? ᱦᱟᱹᱱᱤ ᱟᱡ ᱯᱟᱯᱟ᱾ ᱦᱮᱸ᱾ ᱪᱮᱫ ᱡᱚᱢ ᱠᱮᱫᱟ ᱵᱮᱱ? ᱦᱮᱸ᱾ ᱠᱷᱟᱱᱟ ᱦᱟᱭ᱾ ᱟᱨ ᱯᱟᱠᱚᱲᱤ ᱵᱮᱱ ᱵᱮᱱᱟᱣ ᱥᱟᱹᱛ ᱠᱮᱫᱟ? ᱟᱨ ᱵᱟᱹᱵᱩ ᱞᱟᱹᱜᱤᱫ? बाबू के लिए बनाना पड़ेगा। ᱫᱩ ᱵᱮᱱᱟᱣ ᱵᱮᱱ᱾ चलो। ᱟᱨ ᱵᱟᱹᱵᱩ ᱫᱚᱭ ᱦᱮᱡ ᱮᱱᱟ, ᱟᱫᱚ ᱚᱱᱮ ᱚᱱᱟᱭ ᱵᱮᱱᱟᱣᱮᱫ ᱠᱟᱱᱟ ᱦᱮᱡ ᱛᱚᱨᱟ᱾ ᱠᱤᱪᱨᱤᱡ ᱦᱚᱸ ᱵᱟᱭ ᱵᱚᱫᱚᱞ ᱠᱟᱱᱟ᱾ ᱪᱮᱫ ᱠᱟᱱᱟ ᱵᱮᱴᱟ? ᱩᱱᱤ, ᱪᱮᱫ ᱠᱟᱱᱟ ᱱᱩ? ᱪᱚᱥᱢᱟ᱾ ᱠᱤᱭᱩᱴ ᱮ ᱧᱮᱞᱚᱜ ᱠᱟᱱᱟ᱾ ᱪᱚᱥᱢᱟᱭ ᱵᱮᱱᱟᱣ ᱠᱟᱜᱼᱟ ᱠᱟᱜᱚᱡᱽ ᱨᱮᱭᱟᱜ᱾ ᱫᱩ, ᱵᱚᱫᱚᱞᱚᱜ ᱛᱟᱞᱟᱝ ᱢᱮ᱾ ᱫᱩ, ᱵᱟᱭ ᱵᱚᱫᱚᱞᱚᱜ ᱠᱟᱱ ᱛᱟᱹᱞᱤᱧᱟ᱾ ᱪᱚᱠᱞᱮᱴ ᱵᱟᱹᱧ ᱦᱟᱛᱟᱣ ᱫᱮᱭᱟ ᱚᱱᱟᱛᱮ, ᱦᱟᱝ ᱵᱟᱹᱵᱩ? ᱚᱱᱟᱛᱮ ᱯᱷᱩᱞᱟᱹᱣ ᱧᱚᱜ ᱠᱟᱱᱟ᱾ ᱪᱚᱠᱞᱮᱴ ᱮ ᱡᱚᱢᱟ ᱢᱮᱱᱛᱮ ᱫᱚ ᱫᱤᱱᱟᱹᱢ ᱫᱤᱱ ᱛᱤᱱᱟᱹᱜ ᱪᱚᱠᱞᱮᱴ, ᱚᱱᱟᱛᱮ ᱵᱟᱞᱮ ᱦᱟᱛᱟᱣ ᱫᱮᱭᱟ ᱛᱮᱦᱮᱧ ᱫᱚ, ᱟᱫᱚᱭ ᱩᱥᱟᱹᱫ ᱧᱚᱜ ᱠᱟᱱᱟ᱾ ᱵᱟᱠᱚ ᱩᱥᱟᱹᱫᱚᱜᱼᱟ, ᱱᱮᱠᱟ ᱰᱟᱴᱟ ᱠᱚ ᱜᱮᱨ ᱠᱷᱮᱪᱚ ᱞᱮᱛᱟᱢ ᱠᱷᱟᱡ ᱨᱤᱸᱜᱩ᱾ ᱚᱱᱠᱟᱭ ᱢᱮᱱ᱾ ᱪᱚᱥᱢᱟᱭ ᱦᱚᱨᱚᱜ ᱠᱟᱱᱟ᱾ ᱚᱱᱠᱟ ᱫᱚ ᱵᱟᱝ, ᱚᱱᱠᱟ ᱫᱚ ᱵᱟᱝ᱾ ᱦᱮᱸ᱾ ᱚᱱᱮ ᱪᱚᱥᱢᱟᱭ ᱵᱮᱱᱟᱣ ᱠᱟᱜᱼᱟ, ᱚᱱᱮ ᱚᱱᱠᱟ᱾ ᱦᱮᱸ, ᱱᱩᱭ ᱵᱟᱹᱵᱩ ᱛᱚ ᱦᱮᱡ ᱠᱟᱛᱮ ᱠᱷᱚᱡ ᱛᱟᱢᱟᱥᱟᱭᱮᱫ ᱠᱟᱱ ᱛᱟᱞᱮᱭᱟ, ᱪᱮᱫ ᱪᱚ ᱛᱮᱸᱜᱮ ᱛᱮᱸᱜᱮ᱾ दिख जाओगे। ᱴᱮᱸᱜᱮ ᱴᱮᱸᱜᱮ ᱠᱟᱱᱟ᱾ जाओ, हाथ पैर धो के आओ, जाओ। नहीं दिखे हैं। नहीं। He saw that her shoelace were ᱛᱚ ᱱᱤᱛᱚᱜ ᱫᱚᱞᱮ ᱯᱟᱲᱦᱟᱣ ᱵᱟᱲᱟᱜ ᱠᱟᱱᱟ, ᱟᱹᱭᱩᱵ ᱪᱟᱵᱟᱭᱮᱱᱟ ᱯᱩᱨᱟᱹ, ᱦᱩᱭᱩᱜ ᱠᱟᱱᱟ᱾ ᱠᱟᱯᱷᱤ ᱥᱚᱢᱚᱭ ᱦᱩᱭᱱᱟ, ᱮᱱᱟᱱ ᱠᱷᱚᱡ ᱜᱮ ᱯᱟᱲᱦᱟᱜ ᱞᱮ ᱫᱩᱲᱩᱵ ᱠᱟᱱᱟ᱾ ᱱᱤᱛᱚᱜ ᱫᱚ 9 ᱵᱟᱡᱮ ᱠᱟᱱᱟ, ᱛᱚ ᱵᱷᱟᱜᱟᱜ ᱟᱞᱮ᱾ ᱦᱟᱹᱱᱤ ᱦᱟᱱᱛᱮ ᱨᱮ ᱞᱟᱹᱞᱛᱟᱹ ᱫᱤ ᱢᱚᱦᱮᱥᱣᱟᱨᱤ ᱫᱚ ᱫᱩᱫᱽᱨᱩᱢ ᱠᱮᱫᱮᱭᱟ, ᱛᱚ ᱩᱱᱤ ᱫᱚᱭ ᱪᱟᱞᱟᱣ ᱮᱱᱟ᱾ ᱟᱨ ᱵᱟᱹᱵᱩ ᱫᱚ ᱚᱱᱛᱮ ᱨᱮ ᱨᱮᱜᱤᱝ ᱮ ᱞᱟᱜᱟᱣ ᱠᱟᱱᱟ᱾ ᱛᱚ ᱱᱤᱛᱚᱜ ᱫᱚ ᱞᱟᱜᱽ ᱵᱷᱟᱜᱽ ᱯᱟᱲᱦᱟᱭ ᱦᱚᱸ ᱥᱟᱹᱛ ᱮᱱᱟ, ᱵᱟᱹᱵᱩᱣᱟᱜ ᱨᱮᱜᱤᱝ ᱯᱟᱲᱦᱟᱣ ᱜᱮ ᱵᱟᱹᱠᱤ ᱠᱟᱱ ᱛᱟᱦᱮᱱᱟ, ᱚᱱᱟᱭ ᱯᱟᱲᱦᱟᱣ ᱠᱮᱫᱟ᱾ ᱛᱚ ᱫᱚ ᱮᱱᱮᱡ ᱦᱤᱡᱩᱜ ᱠᱟᱱᱟ᱾ ᱱᱤᱛᱚᱜ ᱫᱚ ᱢᱤᱫ ᱜᱷᱟᱹᱲᱤ ᱯᱷᱳᱱ ᱧᱮᱞ ᱥᱟᱱᱟᱭᱮ ᱛᱟᱞᱮᱭᱟ᱾ ᱛᱚ ᱩᱱᱤ ᱯᱷᱳᱱᱮ ᱧᱮᱞᱟ ᱢᱤᱫ ᱜᱷᱟᱹᱲᱤ, ᱦᱟᱱᱛᱮ ᱨᱮ ᱞᱟᱹᱞᱛᱟ ᱫᱤ ᱫᱚ ᱯᱟᱲᱦᱟᱜ ᱛᱮᱜᱮ ᱢᱮᱱᱟᱭᱟ, ᱦᱚᱦᱚ ᱠᱟᱫᱮᱭᱟᱭ ᱵᱟᱹᱵᱩ ᱜᱮ, ᱢᱮᱛᱟᱭ ᱠᱟᱱᱟᱭ, "ᱱᱚᱛᱮ ᱨᱮ ᱯᱟᱲᱦᱟᱜ ᱢᱮ, ᱥᱚᱸᱜᱮ ᱥᱚᱸᱜᱮ ᱞᱟᱝ ᱯᱟᱲᱦᱟᱜᱼᱟ᱾" ᱟᱨ ᱟᱹᱞᱤᱧ ᱫᱚ ᱡᱩᱨᱩᱜ ᱠᱟᱛᱮ ᱟᱨ ᱩᱱᱤ ᱫᱚ ᱯᱷᱟᱨᱟᱠ ᱨᱮᱭ ᱫᱩᱲᱩᱵ ᱠᱟᱱᱟ, ᱵᱟᱞᱮ ᱥᱟᱦᱚᱵᱚᱜ ᱠᱟᱱᱟ ᱱᱚᱸᱰᱮ, ᱚᱱᱟ ᱤᱭᱟᱹᱛᱮ᱾ ᱚᱸᱰᱮ ᱡᱩᱨᱩᱜ ᱡᱩᱨᱩᱜ ᱮ ᱯᱟᱲᱦᱟᱣᱱᱟ᱾ ᱛᱚ ᱛᱤᱦᱤᱧᱟᱜ ᱵᱞᱚᱜ ᱨᱮᱫᱚ ᱡᱟᱦᱟᱱ ᱵᱤᱥᱮᱥ ᱵᱟᱹᱱᱩᱜᱼᱟ, ᱚᱱᱟ ᱰᱮᱞᱤ ᱞᱟᱭᱤᱯᱷ ᱨᱮᱭᱟᱜ ᱵᱞᱚᱜ ᱠᱟᱱ ᱜᱮᱭᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾ ᱚ ᱱᱤᱛᱚᱜ ᱫᱚ ᱦᱩᱭᱩᱜ ᱠᱟᱱᱟ 9 ᱵᱟᱡᱮ ᱜᱟᱱ, ᱛᱚ ᱜᱤᱛᱤᱡ ᱟᱞᱮ ᱱᱤᱛᱚᱜ ᱫᱚ᱾ ᱟᱹᱰᱤ ᱢᱳᱵᱟᱭᱤᱞ ᱧᱩᱨᱩᱭᱮᱱᱟ, ᱢᱳᱵᱟᱭᱤᱞ ᱵᱟᱹᱧ ᱥᱟᱵ ᱥᱟᱢᱵᱲᱟᱣ ᱫᱟᱲᱮᱭᱟᱜ ᱠᱟᱱᱟ᱾ ᱛᱚ ᱪᱚᱞᱚ ᱢᱟ ᱛᱚᱵᱮ ᱡᱚᱛᱚ ᱠᱚ ᱧᱤᱫᱟᱹ ᱡᱚᱦᱟᱨ᱾